ᱵᱷᱩᱵᱽᱱᱮᱥᱚᱨ ᱨᱮᱱᱟᱝ ᱮᱭᱟᱨᱯᱳᱨᱴ ᱟᱹᱠᱷᱨᱤᱧᱚᱜ ᱠᱟᱱᱟ, ᱪᱮᱫ ᱢᱳᱦᱚᱱ ᱢᱟᱹᱡᱷᱤ ᱚᱱᱟᱭ ᱚᱴᱠᱟᱣ ᱫᱟᱲᱮᱭᱟᱜᱼᱟ? ᱢᱳᱦᱚᱱ ᱢᱟᱹᱡᱷᱤᱭᱟᱜ ᱠᱮᱣᱡᱷᱚᱨ ᱨᱮᱱᱟᱝ ᱵᱷᱟᱥᱚᱬ ᱫᱚ ᱡᱟᱦᱟᱸ ᱛᱤᱱᱟᱹᱝ ᱜᱮ ᱠᱷᱚᱱᱤ ᱞᱩᱴᱮᱨᱟ ᱠᱚ ᱢᱮᱱᱟᱜ ᱟᱠᱟᱫ ᱠᱚᱣᱟ, ᱠᱷᱚᱱᱤ ᱠᱚ ᱜᱷᱚᱴᱟᱞᱟ ᱟᱠᱟᱫᱼᱟ, ᱩᱱᱠᱩ ᱡᱮᱛᱮᱧ ᱡᱮᱞ ᱨᱤᱧ ᱥᱟᱢᱵᱟᱣ ᱠᱚᱣᱟ ᱢᱮᱱᱛᱮ ᱱᱚᱣᱟ ᱡᱟᱦᱟᱸ ᱵᱷᱟᱥᱚᱬᱮ ᱵᱷᱟᱥᱚᱬ ᱞᱮᱜᱼᱟ, ᱟᱨ ᱱᱚᱣᱟ ᱵᱷᱟᱥᱚᱬ ᱨᱮ ᱥᱟᱱᱟᱢ ᱠᱮᱣᱡᱷᱚᱨ ᱵᱟᱥᱤ ᱪᱮ ᱯᱩᱨᱟᱹ ᱳᱰᱤᱥᱟ ᱵᱟᱥᱤ ᱛᱤ ᱠᱚ ᱛᱷᱟᱭᱚ ᱞᱮᱜᱼᱟ᱾ ᱢᱮᱱᱫᱚ ᱪᱮᱫ ᱩᱱᱠᱩ ᱟᱨᱮᱥᱴ ᱞᱟᱹᱜᱤᱫ ᱢᱳᱦᱚᱱ ᱢᱟᱹᱡᱷᱤ ᱴᱷᱮᱱ ᱪᱮᱫ ᱱᱤᱛᱚᱝ ᱯᱞᱟᱱ ᱮ ᱵᱮᱱᱟᱣ ᱥᱟᱹᱛ ᱠᱮᱫ ᱜᱮᱭᱟ, ᱪᱮ ᱠᱷᱟᱹᱞᱤ ᱵᱷᱟᱥᱚᱬ ᱜᱮᱭ ᱵᱷᱟᱥᱚᱬ ᱜᱤᱰᱤ ᱠᱟᱫᱟ? ᱡᱚᱦᱟᱨ ᱥᱟᱱᱟᱢ ᱠᱚ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱳ ᱥᱟᱱᱛᱟᱲᱤ ᱱᱤᱭᱩᱡᱽ᱾ ᱵᱷᱩᱵᱽᱱᱮᱥᱚᱨ ᱨᱮᱱᱟᱝ ᱮᱭᱟᱨᱯᱳᱨᱴ ᱱᱤᱛᱚᱝ ᱥᱚᱨᱠᱟᱨ ᱚᱱᱟ ᱠᱳᱢᱯᱟᱱᱤ ᱴᱷᱮᱱᱮ ᱟᱹᱠᱷᱨᱤᱧ ᱠᱟᱜ ᱠᱟᱱᱟ᱾ ᱱᱚᱣᱟ ᱱᱤᱛᱚᱝ ᱢᱟᱨᱟᱝ ᱱᱤᱭᱩᱡᱽ ᱥᱟᱢᱟᱝ ᱛᱮ ᱦᱤᱡᱩᱜ ᱠᱟᱱᱟ᱾ ᱵᱤᱡᱮᱯᱤ ᱥᱚᱨᱠᱟᱨ ᱡᱟᱦᱟᱸ ᱞᱮᱠᱟ ᱳᱰᱤᱥᱟ ᱨᱮ ᱵᱮᱱᱟᱣ ᱮᱱᱟ, ᱮᱭᱟᱨᱯᱳᱨᱴ ᱱᱤᱛᱚᱝ ᱟᱹᱠᱷᱨᱤᱧᱚᱜ ᱠᱟᱱᱟ᱾ ᱪᱮᱫ ᱱᱚᱣᱟ ᱮᱭᱟᱨᱯᱳᱨᱴ ᱡᱟᱦᱟᱸ ᱨᱤᱱᱤᱡ ᱢᱟᱹᱞᱤᱠ ᱯᱩᱨᱟᱹ ᱡᱚᱱᱛᱟ ᱠᱚ ᱛᱟᱦᱮᱸ ᱠᱟᱱᱟ, ᱯᱩᱨᱟᱹ ᱯᱟᱵᱽᱞᱤᱠ ᱚᱱᱟ ᱨᱤᱱᱤᱡ ᱢᱟᱹᱞᱤᱠ ᱠᱚ ᱛᱟᱦᱮᱸ ᱠᱟᱱᱟ, ᱚᱱᱟ ᱢᱟᱹᱞᱤᱠᱟᱱᱟ ᱱᱤᱛᱚᱝ ᱢᱤᱫ ᱦᱚᱲᱟᱜ ᱛᱤ ᱛᱮ ᱪᱟᱞᱟᱜᱼᱟ, ᱟᱢᱵᱟᱱᱤᱭᱟᱜ ᱵᱟᱝᱠᱷᱟᱱ ᱫᱚ ᱟᱰᱟᱱᱤᱭᱟᱜ ᱛᱤ ᱛᱮ ᱪᱟᱞᱟᱜᱼᱟ᱾ ᱩᱱᱟᱹᱜ ᱦᱚᱲ ᱢᱟᱹᱞᱤᱠ ᱠᱚ ᱛᱟᱦᱮᱸ ᱠᱟᱱᱟ ᱮᱭᱟᱨᱯᱳᱨᱴ ᱨᱤᱱᱤᱡ, ᱢᱮᱱᱠᱷᱟᱱ ᱚᱱᱟ ᱱᱤᱛᱚᱝ ᱢᱤᱫ ᱦᱚᱲ ᱢᱟᱹᱞᱤᱠ ᱮ ᱵᱮᱱᱟᱜᱼᱟ, ᱱᱚᱣᱟ ᱛᱤᱱᱟᱹᱝ ᱡᱩᱠᱛᱤ ᱡᱩᱠᱛᱟ ᱠᱟᱱᱟ? ᱱᱚᱣᱟ ᱟᱹᱠᱷᱨᱤᱧᱚᱜ ᱠᱟᱱᱟ ᱡᱟᱦᱟᱸ, ᱱᱚᱣᱟ ᱪᱮᱫ ᱢᱳᱦᱚᱱ ᱢᱟᱹᱡᱷᱤ ᱚᱴᱠᱟᱣ ᱫᱟᱲᱮᱭᱟᱜᱼᱟᱭ? ᱢᱳᱦᱚᱱ ᱢᱟᱹᱡᱷᱤ ᱟᱡᱟᱜ ᱢᱚᱱᱮ ᱨᱮ ᱱᱚᱣᱟᱭ ᱚᱴᱠᱟᱣ ᱞᱟᱹᱜᱤᱫ ᱮ ᱠᱩᱨᱩᱢᱩᱴᱩᱭ ᱨᱮᱦᱚᱸ ᱵᱟᱭ ᱚᱴᱠᱟᱣ ᱫᱟᱲᱮᱭᱟᱜᱼᱟ᱾ ᱟᱨ ᱱᱚᱣᱟ ᱠᱚ ᱟᱹᱠᱷᱨᱤᱧ ᱜᱮᱭᱟ, ᱟᱫᱟᱱᱤ ᱠᱳᱢᱯᱟᱱᱤ ᱵᱟᱝᱠᱷᱟᱱ ᱟᱢᱵᱟᱱᱤ ᱠᱳᱢᱯᱟᱱᱤ ᱠᱤᱱ ᱦᱟᱛᱟᱣ ᱜᱮᱭᱟ᱾ ᱠᱮᱣᱡᱷᱚᱨ ᱨᱮ ᱦᱮᱡ ᱞᱮᱱ ᱚᱠᱛᱚ ᱨᱮ ᱢᱳᱦᱚᱱ ᱢᱟᱹᱡᱷᱤ ᱡᱟᱦᱟᱸ ᱫᱚ ᱢᱤᱫ ᱟᱹᱰᱤ ᱫᱚᱢᱫᱟᱨ ᱵᱷᱟᱥᱚᱬᱮ ᱵᱷᱟᱥᱚᱬ ᱞᱮᱜᱼᱟ, ᱡᱟᱦᱟᱸ ᱨᱮᱫᱚᱭ ᱞᱟᱹᱭ ᱞᱮᱜᱼᱟ, ᱠᱮᱣᱡᱷᱚᱨ ᱢᱟᱭᱱᱤᱝ ᱜᱷᱚᱴᱟᱞᱟ ᱨᱮᱱ ᱫᱚᱥᱤ ᱠᱚ ᱡᱟᱦᱟᱸᱭ ᱜᱮ ᱠᱷᱚᱱᱤ ᱞᱩᱴ ᱨᱮᱠᱚ ᱥᱚᱢᱯᱨᱩᱠᱛᱚ ᱟᱠᱟᱱᱟ, ᱠᱷᱚᱱᱤ ᱠᱚ ᱞᱩᱴ ᱟᱠᱟᱫᱼᱟ, ᱱᱩᱠᱩ ᱠᱚ ᱡᱮᱛᱮᱧ ᱡᱮᱞ ᱨᱤᱧ ᱥᱟᱢᱵᱟᱣ ᱠᱚᱣᱟ, ᱠᱮᱣᱡᱷᱚᱨ ᱡᱮᱞ ᱨᱤᱧ ᱥᱟᱢᱵᱟᱣ ᱠᱚᱣᱟ, ᱪᱳᱣᱫᱩᱣᱟᱨ ᱡᱮᱞ ᱨᱤᱧ ᱥᱟᱢᱵᱟᱣ ᱠᱚᱣᱟ, ᱱᱚᱝᱠᱟ ᱵᱷᱟᱥᱚᱬᱮ ᱵᱷᱟᱥᱚᱬ ᱞᱮᱜᱼᱟ᱾ ᱱᱚᱣᱟ ᱵᱷᱟᱥᱚᱬ ᱟᱹᱰᱤ ᱦᱟᱭᱞᱟᱭᱤᱴ ᱵᱷᱟᱥᱚᱬ ᱵᱮᱱᱟᱣ ᱞᱮᱱᱟ᱾ ᱪᱮᱫ ᱩᱱᱠᱩ ᱪᱮᱛᱟᱱ ᱨᱮ ᱢᱳᱦᱚᱱ ᱢᱟᱹᱡᱷᱤ ᱥᱟᱹᱨᱤ ᱥᱟᱹᱨᱤ ᱠᱟᱨᱡᱟᱱᱩᱥᱴᱷᱟᱱᱮ ᱤᱫᱤ ᱫᱟᱲᱮᱭᱟᱜᱼᱟ, ᱪᱮ ᱠᱷᱟᱹᱞᱤ ᱵᱷᱟᱥᱚᱬ ᱜᱮ ᱵᱷᱟᱥᱚᱬ ᱜᱤᱰᱤ ᱠᱟᱫᱟᱭ? ᱠᱮᱣᱡᱷᱚᱨ ᱨᱤᱱ ᱠᱷᱚᱱᱤ ᱢᱟᱯᱷᱤᱭᱟ ᱵᱚ ᱵᱟᱲᱟᱭ ᱟᱠᱟᱫᱮᱭᱟ ᱥᱚᱱᱟᱛᱚᱱ ᱢᱚᱦᱟᱠᱩᱲ᱾ ᱪᱮᱫ ᱥᱚᱱᱟᱛᱚᱱ ᱢᱚᱦᱟᱠᱩᱲ ᱡᱮᱞ ᱨᱮ ᱥᱟᱢᱵᱟᱣᱮᱭᱟ ᱢᱳᱦᱚᱱ ᱢᱟᱹᱡᱷᱤ? ᱡᱟᱦᱟᱸᱭ ᱥᱚᱱᱟᱛᱚᱱ ᱢᱚᱦᱟᱠᱩᱲ ᱵᱤᱡᱮᱯᱤ ᱫᱟᱲᱮ ᱨᱮ ᱯᱩᱭᱥᱟᱹᱭ ᱠᱷᱚᱨᱪᱚ ᱟᱠᱟᱫ, ᱩᱱᱤ ᱥᱚᱱᱟᱛᱚᱱ ᱢᱚᱦᱟᱠᱩᱲ ᱢᱳᱦᱚᱱ ᱢᱟᱹᱡᱷᱤ ᱡᱮᱞ ᱨᱮ ᱥᱟᱢᱵᱟᱣ ᱫᱟᱲᱮᱭᱟᱭᱟ? ᱡᱟᱦᱟᱸᱭ ᱠᱳᱢᱯᱟᱱᱤ ᱠᱚ ᱠᱳᱴᱤ ᱠᱳᱴᱤ ᱴᱟᱠᱟ ᱵᱤᱡᱮᱯᱤ ᱪᱟᱸᱫᱟ ᱠᱚ ᱮᱢᱟᱭ ᱠᱟᱱᱟ, ᱩᱱᱠᱩ ᱠᱳᱢᱯᱟᱱᱤ ᱪᱮᱫ ᱡᱮᱞ ᱨᱮ ᱥᱟᱢᱵᱟᱣ ᱫᱟᱲᱮᱭᱟᱠᱚᱣᱟ ᱢᱳᱦᱚᱱ ᱢᱟᱹᱡᱷᱤ? ᱢᱮᱱᱠᱷᱟᱱ ᱮᱠᱟᱞ ᱜᱮ ᱵᱟᱭ ᱥᱟᱢᱵᱟᱣ ᱫᱟᱲᱮᱭᱟᱠᱚᱣᱟ᱾ ᱪᱮᱫᱟᱜ ᱪᱮ ᱵᱤᱡᱮᱯᱤ ᱯᱟᱨᱴᱤ ᱠᱳᱴᱤ ᱠᱳᱴᱤ ᱴᱟᱠᱟ ᱪᱟᱸᱫᱟ ᱠᱚ ᱮᱢᱟᱭ ᱠᱟᱱᱟ, ᱟᱨ ᱚᱱᱟ ᱪᱟᱸᱫᱟ ᱵᱟᱫᱟᱞ ᱛᱮ ᱟᱨᱦᱚᱸ ᱫᱷᱟᱱᱫᱟ ᱠᱚ ᱧᱟᱢᱮᱜᱼᱟ᱾ ᱟᱨ ᱩᱱᱠᱩ ᱜᱮ ᱢᱚᱱ ᱤᱪᱪᱷᱟ ᱱᱚᱰᱮ ᱠᱷᱚᱱᱤ ᱠᱚ ᱞᱩᱴᱮᱜᱼᱟ᱾ ᱡᱟᱦᱟᱸ ᱛᱤᱱᱟᱹᱝ ᱯᱟᱨᱢᱤᱥᱚᱱ ᱠᱚ ᱧᱟᱢ ᱠᱟᱜ ᱠᱟᱱᱟ, ᱚᱱᱟ ᱠᱷᱚᱱ 2-3 ᱜᱩᱱᱟ ᱵᱤᱥᱛᱤ ᱞᱟ ᱠᱟᱛᱮᱫ ᱠᱚ ᱟᱹᱠᱷᱨᱤᱧ ᱜᱤᱰᱤ ᱠᱟᱜ ᱠᱟᱱᱟ᱾ ᱱᱚᱣᱟ ᱥᱟᱱᱟᱢ ᱦᱚᱲ ᱠᱚ ᱵᱟᱰᱟᱭᱟ᱾ ᱟᱨ ᱩᱱᱠᱩ ᱜᱮ ᱡᱮᱞ ᱨᱮ ᱥᱟᱢᱵᱟᱣ ᱞᱟᱹᱜᱤᱫ ᱢᱳᱦᱚᱱ ᱢᱟᱹᱡᱷᱤ ᱵᱷᱟᱥᱚᱬ ᱞᱮᱜᱼᱟᱭ᱾ ᱢᱮᱱᱫᱚ ᱠᱮᱣᱡᱷᱚᱨ ᱮ ᱦᱮᱡ ᱮᱱᱟ, ᱟᱡᱟᱜ ᱮᱛᱚᱦᱚᱵ ᱜᱚᱥᱛᱚ ᱛᱟᱭ ᱢᱳᱦᱚᱱ ᱢᱟᱹᱡᱷᱤᱭᱟᱜ᱾ ᱢᱮᱱᱠᱷᱟᱱ ᱠᱮᱣᱡᱷᱚᱨ ᱨᱮ ᱡᱟᱦᱟᱸ ᱛᱤᱱᱟᱹᱝ ᱜᱮ ᱵᱤᱨ ᱵᱟᱱᱴᱟ ᱠᱚᱠᱚ ᱛᱟᱦᱮᱸ ᱠᱟᱱ, ᱩᱱᱠᱩᱣᱟᱜ ᱥᱴᱟᱪᱩ ᱨᱮ ᱵᱟᱦᱟ ᱢᱟᱞᱟᱭ ᱟᱨᱟᱣ ᱠᱮᱜᱼᱟ᱾ ᱢᱮᱱᱠᱷᱟᱱ ᱠᱮᱣᱡᱷᱚᱨ ᱨᱮᱜᱮ ᱯᱚᱱᱰᱤᱛ ᱨᱚᱜᱷᱩᱱᱟᱛᱷ ᱢᱩᱨᱢᱩᱣᱟᱜ ᱥᱴᱟᱪᱩ ᱛᱟᱦᱮᱸ ᱠᱟᱱᱟ, ᱩᱱᱤᱭᱟᱜ ᱥᱴᱟᱪᱩ ᱨᱮ ᱵᱟᱦᱟ ᱢᱟᱞᱟ ᱦᱚᱸ ᱵᱟᱭ ᱟᱨᱟᱣ ᱞᱮᱜᱼᱟ᱾ ᱟᱡᱟᱜ ᱟᱹᱛᱩᱭ ᱥᱮᱱ ᱮᱱᱟ, ᱨᱟᱭᱠᱚᱲᱟ ᱟᱹᱛᱩ᱾ ᱨᱟᱭᱠᱚᱲᱟ ᱟᱹᱛᱩ ᱨᱮᱦᱚᱸ ᱚᱱᱟ ᱢᱚᱱᱫᱤᱨ ᱨᱮ ᱵᱚᱸᱜᱟ ᱠᱮᱜᱼᱟ᱾ ᱟᱨ ᱠᱮᱣᱡᱷᱚᱨ ᱦᱮᱡ ᱚᱠᱛᱚ ᱨᱮ ᱛᱟᱨᱟᱬᱤ ᱢᱚᱱᱫᱤᱨ ᱦᱚᱸᱭ ᱫᱚᱨᱥᱚᱱ ᱮᱱᱟ᱾ ᱚᱸᱰᱮ ᱠᱳᱴᱤ ᱠᱳᱴᱤ ᱴᱟᱠᱟᱭ ᱜᱷᱳᱥᱚᱱᱟ ᱦᱚᱴᱚ ᱠᱟᱫᱟ᱾ ᱟᱨ ᱠᱮᱣᱡᱷᱚᱨ ᱨᱮᱱᱟᱝ ᱢᱚᱱᱫᱤᱨ ᱦᱚᱸᱭ ᱫᱚᱨᱥᱚᱱ ᱠᱮᱜᱼᱟ, ᱟᱠᱚ ᱟᱹᱛᱩ ᱨᱮᱱᱟᱝ ᱢᱚᱱᱫᱤᱨ ᱦᱚᱸᱭ ᱫᱚᱨᱥᱚᱱ ᱠᱮᱜᱼᱟ᱾ ᱢᱮᱱᱠᱷᱟᱱ ᱡᱟᱦᱮᱨ ᱜᱟᱲ ᱛᱟᱱᱟᱜ ᱨᱮ ᱪᱮ ᱜᱚᱥᱟᱬᱮ ᱛᱟᱱᱟᱜ ᱢᱤᱫ ᱫᱤᱱ ᱜᱟᱱ ᱵᱟᱭ ᱫᱚᱨᱥᱚᱱ ᱟᱠᱟᱜᱼᱟ᱾ ᱱᱚᱣᱟ ᱱᱤᱛᱚᱝ ᱥᱟᱱᱛᱟᱲ ᱠᱚ ᱵᱷᱤᱛᱤᱨ ᱨᱮ ᱡᱳᱨᱫᱟᱨ ᱪᱟᱨᱪᱟᱜ ᱠᱟᱱᱟ᱾ ᱫᱚ ᱱᱩᱭ ᱚᱠᱟ ᱞᱮᱠᱟᱱ ᱥᱟᱱᱛᱟᱲ ᱦᱚᱲ ᱠᱟᱱᱟᱭ? ᱡᱟᱦᱟᱸ ᱞᱮᱠᱟ ᱟᱵᱚ ᱵᱚ ᱵᱟᱲᱟᱭ ᱞᱮᱜᱼᱟ, ᱫᱨᱚᱯᱚᱫᱤ ᱢᱩᱨᱢᱩ ᱡᱟᱦᱟᱸ ᱛᱤᱱᱨᱮ ᱟᱡᱟᱜ ᱧᱩᱛᱩᱢ ᱦᱮᱡ ᱮᱱᱟ, ᱫᱚ ᱱᱩᱭ ᱨᱟᱥᱴᱨᱚᱯᱚᱛᱤ ᱵᱮᱱᱟᱣ ᱟᱭ ᱢᱮᱱᱛᱮ, ᱩᱱ ᱚᱠᱛᱚ ᱨᱮᱜᱮ ᱥᱤᱵᱚ ᱢᱚᱱᱫᱤᱨ ᱮ ᱡᱚᱜ ᱥᱟᱯᱷᱟ ᱠᱟᱛᱮᱫ ᱮ ᱵᱚᱸᱜᱟ ᱠᱮᱜᱼᱟ ᱟᱨ ᱡᱟᱦᱮᱨ ᱜᱟᱲ ᱨᱮᱦᱚᱸᱭ ᱵᱚᱸᱜᱟ ᱛᱟᱨᱟ ᱞᱮᱜᱼᱟ᱾ ᱢᱮᱱᱠᱷᱟᱱ ᱢᱳᱦᱚᱱ ᱢᱟᱹᱡᱷᱤ ᱫᱚ ᱚᱱᱠᱟ ᱵᱟᱭ ᱧᱮᱞ ᱧᱟᱢ ᱞᱮᱱᱟ ᱟᱨ ᱩᱞᱴᱟᱹ ᱛᱟᱨᱤᱬᱤ ᱢᱚᱱᱫᱤᱨ, ᱥᱤᱵᱚ ᱢᱚᱱᱫᱤᱨ, ᱡᱚᱜᱚᱱᱱᱟᱛᱷ ᱢᱚᱱᱫᱤᱨ ᱨᱮᱜᱮ ᱫᱚᱨᱥᱚᱱ ᱦᱚᱴᱚ ᱠᱟᱫᱟᱭ ᱟᱨ ᱚᱠᱟᱨᱮ ᱡᱟᱦᱮᱨ ᱜᱟᱲ ᱪᱮ ᱜᱩᱨᱩ ᱜᱚᱢᱠᱮᱭᱟᱜ ᱥᱴᱟᱪᱩ ᱛᱮᱱᱟᱜ ᱨᱮᱦᱚᱸ ᱵᱟᱦᱟ ᱢᱟᱞᱟ ᱵᱟᱭ ᱟᱨᱟᱣ ᱞᱮᱫ᱾ ᱟᱨ ᱩᱱᱤ ᱢᱳᱦᱚᱱ ᱢᱟᱹᱡᱷᱤ ᱜᱮ ᱠᱮᱣᱡᱷᱚᱨ ᱨᱮ ᱵᱷᱟᱥᱚᱱ ᱠᱮᱜᱼᱟᱭ ᱫᱚ ᱠᱳᱢᱯᱟᱱᱤ ᱠᱚ ᱡᱟᱦᱟᱸᱭ ᱜᱮᱠᱚ ᱜᱷᱚᱴᱟᱞᱟ ᱟᱠᱟᱫ ᱩᱱᱠᱩ ᱡᱮᱞ ᱨᱮ ᱥᱟᱢᱵᱟᱣ ᱠᱚᱣᱟ᱾ ᱱᱚᱣᱟ ᱢᱟ ᱦᱤᱡᱩᱜ ᱠᱟᱱ ᱫᱤᱱ ᱚᱠᱛᱚ ᱨᱮᱜᱮ ᱵᱟᱰᱟᱭᱚᱜᱼᱟ ᱫᱚ ᱩᱱᱠᱩ ᱡᱮᱞ ᱨᱮᱠᱚ ᱥᱟᱢᱵᱟᱜ ᱠᱟᱱᱟ ᱪᱮ ᱠᱷᱟᱹᱞᱤ ᱡᱩᱢᱞᱟ ᱵᱷᱟᱥᱚᱬᱮ ᱵᱷᱟᱥᱚᱱ ᱦᱚᱴᱚ ᱠᱟᱫᱟ᱾ ᱢᱮᱱᱠᱷᱟᱱ ᱱᱤᱛᱚᱝ ᱨᱤᱥᱮᱱᱴᱞᱤ ᱟᱡᱟᱜ ᱥᱚᱨᱠᱟᱨ ᱵᱮᱱᱟᱣᱮᱱ ᱛᱟᱭᱚᱢ, ᱵᱤᱡᱮᱯᱤᱭᱟᱜ ᱥᱚᱨᱠᱟᱨ ᱵᱮᱱᱟᱣᱮᱱ ᱛᱟᱭᱚᱢ, ᱵᱤᱡᱩ ᱯᱚᱴᱱᱟᱭᱮᱠ ᱮᱭᱟᱨᱯᱳᱨᱴ, ᱡᱟᱦᱟᱸ ᱤᱱᱴᱟᱨᱱᱮᱥᱱᱟᱞ ᱮᱭᱟᱨᱯᱳᱨᱴ ᱵᱷᱩᱵᱽᱱᱮᱥᱚᱨ ᱨᱮᱱᱟᱝ, ᱡᱟᱦᱟᱸ ᱨᱤᱱ ᱢᱟᱹᱞᱤᱠ ᱯᱩᱨᱟᱹ ᱡᱚᱱᱛᱟ ᱠᱚ ᱛᱟᱦᱮᱸ ᱠᱟᱱᱟ, ᱥᱚᱨᱠᱟᱨ ᱮ ᱛᱟᱦᱮᱸ ᱠᱟᱱᱟ ᱚᱱᱟ ᱨᱤᱱ ᱢᱟᱹᱞᱤᱠ, ᱱᱤᱛᱚᱝ ᱚᱱᱟ ᱯᱨᱟᱭᱵᱷᱮᱴ ᱛᱤ ᱛᱮ ᱪᱟᱞᱟᱜᱼᱟ, ᱚᱱᱟ ᱨᱤᱱ ᱢᱟᱹᱞᱤᱠ ᱢᱤᱫ ᱦᱚᱲᱮ ᱵᱮᱱᱟᱣᱟ᱾ ᱪᱮᱫ ᱱᱚᱣᱟ ᱢᱳᱦᱚᱱ ᱢᱟᱹᱡᱷᱤ ᱚᱴᱠᱟᱣ ᱫᱟᱲᱮᱭᱟᱜᱼᱟᱭ? ᱱᱚᱣᱟ ᱢᱤᱫ ᱢᱟᱨᱟᱝ ᱠᱩᱠᱞᱤ ᱨᱟᱠᱟᱵ ᱠᱟᱱᱟ᱾ ᱵᱤᱡᱮᱯᱤ ᱥᱚᱨᱠᱟᱨ ᱢᱤᱫᱴᱟᱝ ᱛᱟᱭᱚᱢ ᱢᱤᱫᱴᱟᱝ ᱥᱚᱨᱠᱟᱨ ᱨᱮᱭᱟᱜ ᱥᱚᱢᱯᱚᱛᱤ ᱡᱟᱦᱟᱸ ᱢᱮᱱᱟᱜ ᱟᱠᱟᱫ, ᱚᱱᱟᱭ ᱟᱹᱠᱷᱨᱤᱧᱮᱜᱼᱟ ᱵᱟᱹᱭ ᱵᱟᱹᱭ ᱛᱮ᱾ ᱵᱟᱹᱭ ᱵᱟᱹᱭ ᱛᱮ ᱚᱱᱟ ᱠᱳᱢᱯᱟᱱᱤ ᱠᱚᱭ ᱮᱢᱟ ᱠᱚ ᱠᱟᱱᱟ, ᱟᱠᱚ ᱯᱷᱟᱭᱫᱟ ᱠᱚ ᱧᱟᱢ ᱢᱟ, ᱠᱳᱢᱯᱟᱱᱤ ᱠᱚ ᱯᱷᱟᱭᱫᱟ ᱠᱚ ᱧᱟᱢ ᱢᱟ ᱢᱮᱱᱛᱮ ᱥᱚᱨᱠᱟᱨ ᱱᱚᱰᱮ ᱚᱱᱟ ᱠᱚᱭ ᱮᱢᱟ ᱠᱚ ᱠᱟᱱᱟ᱾ ᱢᱮᱱᱠᱷᱟᱱ ᱥᱚᱨᱠᱟᱨᱟᱜ ᱥᱚᱢᱯᱚᱛᱤ ᱚᱠᱟ ᱞᱮᱠᱟ ᱰᱷᱮᱨᱚᱜᱼᱟ, ᱚᱱᱟ ᱪᱮᱛᱟᱱ ᱨᱮ ᱩᱭᱦᱟᱹᱨ ᱫᱚᱨᱠᱟᱨ ᱠᱟᱱᱟ᱾ ᱢᱮᱱᱠᱷᱟᱱ ᱥᱚᱨᱠᱟᱨᱟᱜ ᱥᱚᱢᱯᱚᱛᱤ ᱚᱠᱟ ᱞᱮᱠᱟ ᱯᱨᱟᱭᱵᱷᱮᱴ ᱠᱳᱢᱯᱟᱱᱤ ᱠᱚ ᱦᱟᱛᱟᱣᱟ, ᱚᱱᱟ ᱞᱟᱹᱜᱤᱫ ᱮ ᱪᱤᱱᱛᱟᱹᱜ ᱠᱟᱱᱟ ᱱᱚᱨᱮᱱᱫᱨᱚ ᱢᱳᱫᱤ ᱥᱚᱨᱠᱟᱨ᱾ ᱟᱨ ᱚᱱᱠᱟ ᱞᱮᱠᱟ ᱛᱮᱜᱮ ᱵᱷᱩᱵᱽᱱᱮᱥᱚᱨ ᱨᱮᱱᱟᱝ ᱮᱭᱟᱨᱯᱳᱨᱴ ᱦᱚᱸ ᱟᱹᱠᱷᱨᱤᱧ ᱞᱟᱹᱜᱤᱫ ᱯᱩᱨᱟᱹ ᱡᱳᱨᱫᱟᱨ ᱯᱨᱚᱥᱛᱩᱛᱤ ᱠᱚ ᱪᱟᱹᱞᱩ ᱟᱠᱟᱫᱼᱟ᱾ ᱢᱮᱱᱠᱷᱟᱱ ᱱᱚᱣᱟ ᱡᱟᱦᱟᱸ ᱟᱹᱠᱷᱨᱤᱧᱚᱜ ᱠᱟᱱᱟ, ᱱᱚᱣᱟ ᱢᱳᱦᱚᱱ ᱢᱟᱹᱡᱷᱤ ᱚᱴᱠᱟᱣ ᱞᱟᱹᱜᱤᱫ ᱦᱚᱸ ᱵᱟᱭ ᱪᱮᱥᱴᱟᱭᱟ᱾ ᱟᱨ ᱢᱤᱫ ᱱᱚᱣᱟ ᱯᱮᱯᱚᱨ ᱠᱚᱴᱤᱝ ᱠᱟᱱᱟ, ᱦᱚᱞᱟ ᱢᱟᱦᱟᱸᱫᱮᱨᱟᱜ ᱯᱮᱯᱚᱨ ᱠᱟᱱᱟ, ᱡᱟᱦᱟᱸ ᱫᱚ ᱵᱷᱚᱫᱨᱚᱠ ᱨᱮ ᱵᱤᱡᱮᱯᱤ ᱨᱤᱱ ᱱᱮᱛᱟ ᱠᱚ ᱢᱤᱫᱴᱟᱝ ᱟᱹᱫᱤᱵᱟᱹᱥᱤ ᱟᱭᱳ ᱦᱚᱲ ᱪᱮᱛᱟᱱ ᱨᱮ ᱱᱟᱦᱟᱪᱟᱨ ᱠᱚ ᱱᱟᱦᱟᱪᱟᱨ ᱠᱮᱜᱼᱟ ᱟᱨ ᱵᱟᱝᱢᱟ ᱟᱡ ᱠᱚ ᱫᱷᱚᱨᱥᱚᱱ ᱠᱮᱫᱮᱭᱟ᱾ ᱪᱮᱫ ᱱᱚᱣᱟ, ᱪᱮᱫ ᱜᱷᱚᱴᱚᱱ ᱜᱷᱚᱴᱟᱜ ᱠᱟᱱᱟ? ᱪᱮᱫ ᱵᱤᱡᱮᱯᱤ ᱥᱚᱛᱛᱟ ᱛᱮ ᱦᱮᱡ ᱮᱱᱟᱭ ᱢᱮᱱᱛᱮ ᱟᱠᱚᱨᱮᱱ ᱱᱮᱛᱟ ᱠᱚ, ᱠᱚᱨᱢᱤ ᱠᱚ ᱱᱚᱝᱠᱟ ᱠᱚ ᱠᱟᱹᱢᱤᱭᱟ ᱫᱚ ᱫᱷᱚᱨᱥᱚᱱ ᱥᱮᱫ ᱠᱚ ᱪᱟᱞᱟᱜᱼᱟ? ᱪᱮᱫ ᱱᱚᱣᱟ ᱴᱮᱞᱚᱨ ᱜᱮ ᱱᱤᱛᱚᱝ ᱮᱦᱚᱵ ᱛᱚᱨᱟ ᱧᱮᱞ ᱧᱟᱢᱚᱜ ᱠᱟᱱᱟ? ᱛᱟᱭᱚᱢ ᱛᱮ ᱱᱚᱝᱠᱟ ᱯᱩᱨᱟᱹ ᱯᱷᱤᱞᱢ ᱵᱟᱹᱠᱤ ᱵᱟᱹᱱᱩᱜᱼᱟ ᱛᱚ? ᱱᱚᱣᱟ ᱢᱤᱫ ᱢᱟᱨᱟᱝ ᱠᱩᱠᱞᱤ ᱨᱟᱠᱟᱵ ᱠᱟᱱᱟ᱾ ᱟᱨ ᱵᱟᱹᱠᱤ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮᱫ ᱡᱟᱹᱨᱩᱲ ᱮᱢᱚᱜ ᱯᱮ᱾ ᱟᱨ ᱱᱮᱦᱚᱨ ᱛᱟᱦᱮᱱ ᱠᱟᱱᱟ, ᱵᱷᱤᱰᱤᱭᱳ ᱵᱚ ᱥᱮᱭᱟᱨ ᱢᱟ, ᱛᱟᱠᱤ ᱟᱨᱦᱚᱸ ᱦᱚᱲ ᱠᱚ ᱵᱟᱲᱟᱭ ᱫᱟᱲᱮᱭᱟᱜ ᱢᱟ ᱱᱩᱠᱩᱣᱟᱜ ᱚᱥᱚᱞ ᱠᱟᱛᱷᱟ᱾